ᱥᱟᱱᱟᱢ ᱠᱚᱜᱮ ᱡᱚᱦᱟᱨ᱾ ᱱᱤᱛᱚᱜ ᱵᱟᱡᱟᱜ ᱠᱟᱱᱟ 12:30ᱴᱟ᱾ ᱯᱤᱥᱤ ᱛᱤᱠᱤᱱ ᱯᱷᱳᱱ ᱠᱟᱛᱮ ᱟᱠᱚ ᱴᱷᱮᱱ ᱪᱟᱞᱟᱜ ᱠᱤᱱ ᱢᱮᱛᱟᱣ ᱠᱟᱫᱤᱧᱟ᱾ ᱟᱨ ᱤᱧ ᱦᱚᱸ ᱨᱩᱢ ᱨᱮ ᱮᱠᱞᱟ ᱛᱟᱦᱮᱱ ᱵᱳᱨᱤᱝ ᱜᱤᱧ ᱟᱹᱭᱠᱟᱹᱣᱮᱫ ᱛᱟᱦᱮᱸᱫ ᱛᱮ ᱞᱚᱜᱚᱱ ᱢᱟᱪᱷᱟ ᱥᱟᱹᱛ ᱠᱟᱛᱮ ᱴᱨᱮᱱ ᱨᱮ ᱫᱮᱡᱚᱜ ᱞᱟᱹᱜᱤᱫ ᱤᱧ ᱪᱟᱞᱟᱜ ᱠᱟᱱᱟ᱾ ᱵᱳᱞᱯᱩᱨ ᱠᱷᱚᱱ ᱦᱟᱣᱲᱟᱧ ᱪᱟᱞᱟᱜᱼᱟ ᱟᱨ ᱚᱸᱰᱮ ᱠᱷᱚᱱ ᱯᱤᱥᱤ ᱛᱤᱠᱤᱱ ᱦᱚᱸ ᱤᱫᱤ ᱠᱤᱱ ᱦᱤᱡᱩᱜᱼᱟ᱾ ᱤᱧ ᱛᱮ ᱴᱨᱮᱱ ᱴᱤᱠᱤᱴ ᱠᱟᱴᱟᱣ ᱠᱟᱛᱮ ᱦᱟᱣᱲᱟ ᱪᱟᱞᱟᱜ ᱫᱚ ᱱᱤᱭᱟᱹ ᱜᱮ ᱯᱳᱭᱞᱳ᱾ ᱱᱤᱭᱟᱹ ᱢᱟᱲᱟᱝ ᱫᱚ ᱯᱚᱨᱚᱵᱽ ᱵᱚᱨᱥᱟᱧ ᱪᱟᱞᱟᱣ ᱵᱟᱲᱟ ᱟᱠᱟᱱᱟ᱾ ᱱᱚᱛᱮ ᱴᱨᱮᱱ ᱟᱲᱟᱜ ᱥᱟᱶᱛᱮ ᱫᱟᱜ ᱦᱚᱸᱭ ᱮᱛᱚᱦᱚᱵ ᱠᱟᱫᱟ᱾ ᱥᱮᱛᱟᱜ ᱠᱷᱚᱱ ᱪᱮᱫ ᱦᱚᱸ ᱡᱚᱢ ᱵᱟᱝ ᱟᱨ ᱵᱟᱭᱨᱮ ᱨᱮ ᱡᱚᱢ ᱨᱮᱱᱟᱜ ᱦᱚᱸ ᱚᱠᱛᱚ ᱵᱟᱹᱧ ᱧᱟᱢ ᱟᱠᱟᱫ ᱛᱮ ᱢᱤᱫ ᱵᱳᱛᱚᱞ ᱫᱟᱜ ᱤᱧ ᱦᱟᱛᱟᱣ ᱠᱟᱫᱟ᱾ ᱨᱮᱸᱜᱮᱡ ᱨᱮ ᱱᱚᱣᱟ ᱜᱮ ᱵᱷᱚᱨᱥᱟ᱾ ᱟᱥᱚᱞᱮ ᱫᱤᱫᱤᱭᱟᱜ ᱠᱟᱹᱣᱰᱤ ᱠᱟᱹᱴᱤᱡ ᱤᱧ ᱵᱟᱧᱪᱟᱣ ᱮᱫᱟ᱾ ᱱᱚᱛᱮ ᱧᱮᱞ ᱠᱚᱯᱮ, ᱴᱨᱮᱱ ᱨᱮ ᱡᱚᱛᱚ ᱦᱚᱲ ᱠᱚ ᱡᱟᱹᱯᱤᱫ ᱪᱟᱵᱟ ᱟᱠᱟᱫᱟ ᱟᱨ ᱤᱧ ᱟᱸᱜᱚᱵ ᱟᱸᱜᱚᱵ ᱛᱤᱧ ᱛᱷᱟᱠᱟ ᱪᱟᱵᱟᱭᱮᱱ ᱨᱮᱦᱚᱸ ᱢᱮᱫ ᱜᱮ ᱵᱟᱝ ᱡᱟᱹᱯᱤᱫᱚᱜ ᱠᱟᱱ ᱛᱤᱧᱟ᱾ ᱠᱟᱹᱴᱩᱵ ᱠᱚ ᱴᱷᱚᱡ ᱴᱷᱚᱡ ᱛᱮ ᱦᱟᱣᱲᱟᱧ ᱥᱮᱴᱮᱨ ᱠᱮᱫᱟ᱾ ᱮᱠᱞᱟ ᱢᱤᱱᱟᱹᱧ ᱛᱮ ᱠᱟᱹᱴᱤᱡ ᱵᱚᱛᱚᱨᱚᱜ ᱠᱟᱹᱱᱟᱹᱧ᱾ ᱟᱨ ᱱᱚᱸᱰᱮ ᱥᱮ ᱦᱚᱲ ᱠᱚ ᱠᱷᱩᱵᱮ ᱠᱚ ᱵᱮᱥᱛᱚ ᱜᱮᱭᱟ᱾ ᱦᱚᱲ ᱠᱚ ᱫᱷᱟᱠᱠᱟ ᱯᱟᱹᱥᱤᱨ ᱠᱟᱛᱮ ᱠᱚ ᱫᱟᱹᱲᱟᱜ ᱠᱟᱱᱟ ᱠᱚ᱾ ᱮᱴᱟᱜ ᱦᱚᱲ ᱫᱚ ᱪᱮᱫᱟᱜ, ᱤᱧ ᱜᱮᱠᱚ ᱫᱷᱟᱠᱠᱟ ᱯᱟᱹᱥᱤᱨ ᱦᱚᱴᱚ ᱞᱤᱫᱤᱧᱟ, ᱵᱟᱲᱟᱭᱟᱯᱮ? ᱛᱚ ᱯᱤᱥᱤ ᱛᱤᱧ ᱜᱮ ᱦᱮᱡ ᱮᱱᱟ ᱠᱤᱱ, ᱛᱟᱨᱯᱚᱨᱮ ᱜᱚᱞᱯᱚ ᱜᱚᱞᱯᱚ ᱛᱮ ᱩᱛᱛᱚᱨ ᱯᱟᱲᱟ ᱞᱮ ᱥᱮᱴᱮᱨ ᱠᱮᱫᱟᱞᱮ᱾ ᱟᱨ ᱦᱮᱡ ᱠᱟᱛᱮ ᱢᱤᱫᱴᱮᱱ ᱰᱟᱝᱨᱤ ᱞᱮ ᱧᱮᱞᱟ, ᱟᱞᱮ ᱥᱮᱫ ᱠᱚᱭᱚᱜ ᱠᱟᱛᱮ ᱜᱮ ᱦᱤᱡᱩᱜ ᱠᱟᱱᱟ᱾ ᱚᱱᱟ ᱧᱮᱞᱛᱮ ᱯᱤᱥᱤ ᱛᱤᱠᱤᱱᱟᱜ ᱚᱵᱚᱥᱛᱷᱟ᱾ ᱛᱟᱨᱯᱚᱨ ᱚᱲᱟᱜ ᱞᱮ ᱥᱮᱴᱮᱨ ᱠᱮᱫᱟ ᱟᱨ ᱚᱲᱟᱜ ᱥᱮᱴᱮᱨ ᱠᱟᱛᱮ ᱧᱮᱞᱟ ᱫᱤᱫᱤ ᱡᱚᱢᱟᱜ ᱮ ᱤᱥᱤᱱ ᱮᱫᱟ᱾ ᱡᱟᱦᱟᱸ ᱜᱮᱯᱮ ᱞᱟᱹᱭ, ᱮᱜᱮᱨᱤᱧ ᱨᱮᱦᱚᱸᱭ ᱫᱤᱫᱤ ᱛᱤᱧ ᱫᱚᱭ ᱵᱷᱟᱜᱮ ᱜᱮᱭᱟ᱾ ᱛᱟᱨᱯᱚᱨ ᱜᱳᱯᱟᱞ ᱵᱷᱟᱬ ᱧᱮᱞᱮ ᱧᱮᱞᱮ ᱛᱮᱞᱮ ᱡᱚᱢ ᱠᱮᱫᱟᱞᱮ᱾ ᱠᱚᱢᱮᱱᱴ ᱠᱟᱛᱮ ᱞᱟᱹᱭ ᱯᱮ ᱚᱠᱚᱭ ᱠᱚ ᱱᱮᱛᱟᱨ ᱦᱚᱸ ᱜᱳᱯᱟᱞ ᱵᱷᱟᱬ ᱯᱮ ᱧᱮᱞᱮ ᱜᱮᱭᱟ᱾ ᱪᱚᱞᱚ ᱛᱚᱵᱮ ᱴᱟᱴᱟ, ᱟᱨ ᱢᱩᱪᱟᱹᱫ